ᱥᱟᱱᱟᱢ ᱠᱚᱜᱮ ᱡᱚᱦᱟᱨ᱾ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱦᱚᱨᱤᱱᱜᱷᱟᱴᱟ ᱤᱭᱩᱱᱤᱴᱟᱜ ᱟᱹᱭᱩᱨ ᱛᱮ ᱜᱟᱛᱮ ᱜᱟᱶᱛᱟ ᱠᱚᱣᱟᱜ ᱜᱚᱲᱚ ᱥᱚᱯᱚᱦᱚᱫ ᱛᱟᱞᱟᱛᱮ ᱯᱚᱪᱷᱤᱢ ᱵᱟᱝᱞᱟ ᱯᱚᱱᱚᱛ ᱨᱮᱭᱟᱜ ᱱᱚᱫᱤᱭᱟ ᱡᱮᱞᱟ ᱨᱮ ᱢᱮᱱᱟᱜ ᱦᱚᱨᱤᱱᱜᱷᱟᱴᱟ ᱛᱷᱟᱱᱟ ᱥᱩᱨ ᱱᱤᱢᱛᱚᱞᱟ ᱵᱟᱡᱟᱨ ᱨᱮ ᱢᱤᱫ ᱢᱟᱨᱟᱝ ᱮᱡᱤᱴᱮᱥᱚᱱ ᱟᱨ ᱨᱳᱰ ᱵᱞᱚᱠᱮᱡᱽ ᱯᱨᱳᱜᱨᱟᱢ, ᱢᱮᱱᱮᱠ ᱨᱟᱸᱜᱟᱣᱱᱟ ᱦᱩᱞᱥᱟᱹᱭ ᱡᱟᱢᱮᱞᱟᱭ ᱥᱟᱶᱛᱮ ᱰᱟᱦᱟᱨ ᱮᱥᱮᱫ ᱠᱟᱹᱢᱤ ᱦᱚᱨᱟ ᱪᱟᱞᱟᱣᱮᱱ 5 ᱯᱷᱮᱵᱽᱨᱩᱣᱟᱨᱤ 2021 ᱥᱩᱠᱨᱚᱵᱟᱨ ᱦᱤᱞᱳᱜ ᱠᱚ ᱥᱟᱯᱲᱟᱣ ᱞᱮᱫᱟ᱾ ᱵᱟᱰᱟᱭ ᱨᱮ ᱛᱟᱦᱮᱱ ᱢᱟ, ᱨᱟᱡᱩ ᱥᱚᱨᱫᱟᱨ ᱧᱩᱛᱩᱢᱟᱱᱤᱡ ᱢᱤᱫ ᱟᱹᱫᱤᱵᱟᱹᱥᱤ ᱠᱚᱲᱟ ᱠᱷᱟᱭ ᱢᱩᱠᱷᱟᱹᱭ ᱛᱮ ᱢᱳᱵᱟᱭᱤᱞ ᱠᱩᱢᱵᱽᱲᱩ ᱫᱚᱥ ᱮᱢ ᱠᱟᱛᱮᱱ ᱛᱩᱨᱩᱭ ᱜᱚᱴᱟᱝ ᱫᱤᱠᱩ ᱠᱚᱲᱟ ᱢᱮᱱᱮᱠ ᱚ-ᱟᱹᱫᱤᱵᱟᱹᱥᱤ ᱠᱚ ᱢᱮᱥᱟ ᱠᱟᱛᱮᱱ ᱱᱚᱱᱟ ᱱᱤᱢᱛᱚᱞᱟ ᱵᱟᱡᱟᱨ ᱨᱮ ᱪᱟᱞᱟᱣᱮᱱ 23 ᱡᱟᱱᱩᱣᱟᱨᱤ 2021 ᱦᱤᱞᱳᱜ ᱠᱚ ᱫᱟᱞ ᱛᱚᱞ ᱠᱟᱛᱮ ᱜᱷᱟᱭᱚᱞ ᱞᱮᱫᱮᱭᱟ᱾ ᱜᱷᱚᱴᱚᱱᱟ ᱡᱟᱱᱟᱡᱟᱹᱱᱤᱭᱮᱱ ᱛᱟᱭᱚᱢ ᱟᱹᱫᱤᱵᱟᱹᱥᱤ ᱵᱤᱠᱟᱥ ᱯᱚᱨᱤᱥᱚᱫᱽ ᱯᱟᱦᱴᱟ ᱠᱷᱚᱱᱟᱜ 24 ᱡᱟᱱᱩᱣᱟᱨᱤ 2021 ᱦᱤᱞᱳᱜ ᱦᱚᱨᱤᱱᱜᱷᱟᱴᱟ ᱛᱷᱟᱱᱟ ᱨᱮᱠᱚ ᱰᱟᱭᱨᱤ ᱠᱮᱫᱟ᱾ ᱰᱟᱭᱨᱤ ᱱᱚᱢᱵᱚᱨ ᱫᱚ ᱦᱩᱭᱩᱜ ᱠᱟᱱᱟ GDE 1042/21, dated 24/1/2021᱾ ᱢᱮᱱᱠᱷᱟᱱ ᱰᱟᱭᱨᱤ ᱧᱟᱢ ᱛᱟᱭᱚᱢ ᱦᱚᱸ ᱦᱚᱨᱤᱱᱜᱷᱟᱴᱟ ᱛᱷᱟᱱᱟ ᱠᱳᱱᱳ ᱥᱴᱮᱯ ᱵᱟᱝ ᱠᱚ ᱦᱟᱛᱟᱣ ᱞᱮᱫᱟ᱾ ᱛᱚ ᱱᱚᱣᱟ ᱠᱚ ᱧᱮᱞ ᱠᱟᱛᱮ ᱟᱹᱫᱤᱵᱟᱹᱥᱤ ᱵᱤᱠᱟᱥ ᱯᱚᱨᱤᱥᱚᱫᱽ ᱯᱟᱦᱴᱟ ᱠᱷᱚᱱᱟᱜ 29 ᱡᱟᱱᱩᱣᱟᱨᱤ 2021 ᱦᱤᱞᱳᱜ ᱠᱚᱞᱭᱟᱱᱤ ᱥᱟᱵ ᱰᱤᱵᱷᱤᱡᱚᱱ ᱨᱤᱱᱤᱡ SDPO ᱥᱟᱦᱮᱵᱽ ᱟᱨ SDO ᱥᱟᱦᱮᱵᱽ ᱥᱟᱶᱛᱮ ᱱᱚᱫᱤᱭᱟ ᱰᱤᱥᱴᱨᱤᱠᱴ ᱨᱤᱱᱤᱡ SP, DM, DWO ᱥᱟᱦᱮᱵᱽ ᱮᱢᱟᱱ ᱠᱚ ᱪᱤᱴᱷᱤ ᱛᱟᱞᱟ ᱛᱮᱠᱚ ᱵᱟᱲᱟᱭ ᱦᱚᱪᱚ ᱠᱮᱫ ᱠᱚᱣᱟ᱾ ᱢᱮᱱᱠᱷᱟᱱ ᱟᱹᱫᱤᱵᱟᱹᱥᱤ ᱠᱚᱣᱟᱜ ᱱᱚᱣᱟ ᱜᱷᱚᱴᱚᱱᱟ ᱫᱚ ᱯᱮᱴᱤ ᱢᱮᱴᱟᱨ ᱢᱚᱱᱮ ᱠᱟᱛᱮᱱ ᱮᱰᱢᱤᱱᱤᱥᱴᱨᱮᱥᱚᱱ ᱯᱟᱦᱴᱟ ᱠᱷᱚᱱᱟᱜ ᱠᱳᱱᱳ ᱥᱩᱭᱴᱟᱵᱮᱞ ᱮᱠᱥᱚᱱ ᱵᱟᱝ ᱠᱚ ᱦᱟᱛᱟᱣ ᱞᱮᱫ ᱠᱷᱟᱱ ᱵᱟᱫᱽᱫᱷᱚ ᱠᱟᱛᱮᱱ 5 ᱯᱷᱮᱵᱽᱨᱩᱣᱟᱨᱤ 2021 ᱥᱩᱠᱨᱚᱵᱟᱨ ᱦᱤᱞᱳᱜ ᱫᱚ ᱟᱹᱫᱤᱵᱟᱹᱥᱤ ᱵᱤᱠᱟᱥ ᱯᱚᱨᱤᱥᱚᱫᱟᱜ ᱟᱹᱭᱩᱨ ᱛᱮ ᱜᱟᱛᱮ ᱜᱟᱶᱛᱟ ᱠᱚᱣᱟᱜ ᱜᱚᱲᱚ ᱥᱚᱯᱚᱦᱚᱫ ᱛᱟᱞᱟᱛᱮ ᱢᱤᱫ ᱢᱟᱨᱟᱝ ᱮᱡᱤᱴᱮᱥᱚᱱ ᱥᱟᱶᱛᱮ ᱨᱳᱰ ᱵᱞᱚᱠᱮᱡᱽ ᱯᱨᱳᱜᱨᱟᱢ, ᱢᱮᱱᱮᱠ ᱨᱟᱸᱜᱟᱣᱱᱟ ᱦᱩᱞᱥᱟᱹᱭ ᱡᱟᱢᱮᱞᱟᱭ ᱥᱟᱶᱛᱮ ᱰᱟᱦᱟᱨ ᱮᱥᱮᱫ ᱠᱟᱹᱢᱤ ᱦᱚᱨᱟ ᱠᱚ ᱥᱟᱯᱲᱟᱣ ᱞᱮᱫᱟ ᱱᱤᱢᱛᱚᱞᱟ ᱵᱟᱡᱟᱨ ᱨᱮ᱾ ᱜᱚᱱᱚᱛᱚᱱᱛᱨᱚ ᱯᱚᱫᱽᱫᱷᱚᱛᱤ ᱛᱮ ᱛᱟᱲᱟᱢ ᱠᱟᱛᱮᱱ ᱜᱮ ᱤᱱᱟᱹ ᱦᱤᱞᱳᱜ ᱦᱩᱞᱜᱟᱹᱨᱤᱭᱟᱹ ᱠᱚᱣᱟᱜ ᱨᱟᱸᱜᱟᱣᱱᱟ ᱟᱹᱰᱤ ᱢᱟᱨᱟᱝ ᱧᱮᱞ ᱠᱟᱛᱮᱱ ᱱᱤᱢᱛᱚᱞᱟ ᱵᱟᱡᱟᱨ ᱯᱩᱨᱟᱹ ᱠᱚ ᱥᱛᱚᱵᱫᱷᱚ ᱩᱛᱟᱹᱨ ᱞᱮᱫᱟ ᱟᱨ 3 ᱜᱷᱚᱱᱴᱟ ᱞᱮᱠᱟ ᱰᱟᱦᱟᱨ ᱮᱥᱮᱫ ᱠᱟᱛᱮᱱ ᱪᱟᱠᱟ ᱡᱟᱢ ᱨᱮᱜᱮ ᱠᱚ ᱫᱚᱦᱚ ᱞᱮᱫᱟ᱾ ᱯᱩᱞᱤᱥ ᱯᱨᱚᱥᱟᱥᱚᱱ ᱤᱱᱟᱹ ᱦᱤᱞᱳᱜ ᱦᱩᱞᱜᱟᱹᱨᱤᱭᱟᱹ ᱠᱚᱣᱟᱜ ᱨᱟᱸᱜᱟᱣᱱᱟ ᱦᱩᱞᱥᱟᱹᱭ ᱡᱟᱢᱟᱞᱟᱭ ᱧᱮᱞ ᱠᱟᱛᱮᱱ ᱟᱹᱰᱤ ᱦᱟᱦᱟᱲᱟ ᱠᱚ ᱟᱹᱭᱠᱟᱹᱣ ᱠᱮᱫᱟ ᱟᱨ ᱠᱟᱛᱷᱟ ᱮᱢ ᱞᱟᱹᱜᱤᱫ ᱠᱚ ᱵᱚᱲᱦᱮᱭᱮᱱᱟ ᱡᱮ ᱞᱚᱜᱚᱱ ᱠᱷᱚᱱ ᱟᱹᱰᱤ ᱞᱚᱜᱚᱱ ᱩᱱᱠᱩ ᱠᱟᱞᱯᱨᱤᱴ ᱠᱚ ᱟᱨᱮᱥᱴ ᱠᱚᱣᱟ᱾ ᱛᱚ ᱱᱚᱣᱟ ᱠᱟᱛᱷᱟ ᱵᱟᱰᱟᱭ ᱛᱟᱭᱚᱢ ᱟᱹᱫᱤᱵᱟᱹᱥᱤ ᱠᱚ ᱤᱱᱟᱹ ᱦᱤᱞᱳᱜᱟᱜ ᱨᱟᱸᱜᱟᱣᱱᱟ ᱦᱩᱞᱥᱟᱹᱭ ᱡᱟᱢᱞᱟ ᱠᱚ ᱨᱟᱠᱟᱵ ᱠᱮᱜᱼᱟ᱾ ᱛᱚ ᱵᱟᱰᱟᱭ ᱨᱮ ᱛᱟᱦᱮᱱ ᱢᱟ ᱵᱚᱭᱦᱟ ᱟᱨ ᱢᱤᱥᱤ ᱠᱚ, ᱤᱱᱟᱹ ᱦᱤᱞᱳᱜ ᱟᱹᱫᱤᱵᱟᱹᱥᱤ ᱵᱤᱠᱟᱥ ᱯᱚᱨᱤᱥᱚᱫᱽ ᱥᱟᱶᱛᱮ ᱜᱟᱛᱮ ᱜᱟᱶᱛᱟ ᱯᱟᱦᱴᱟ ᱠᱷᱚᱱᱟᱜ ᱜᱟᱞᱚᱪ ᱠᱚ ᱛᱚᱦᱚᱸᱜᱮ ᱫᱚᱦᱚ ᱞᱮᱫᱼᱟ ᱢᱟᱱ ᱥᱩᱱᱤᱞ ᱥᱤᱝ ᱥᱚᱨᱫᱟᱨ, ᱢᱟᱱ ᱵᱷᱚᱨᱚᱛ ᱥᱚᱨᱮᱱ, ᱢᱟᱱ ᱫᱩᱞᱩ ᱥᱚᱨᱫᱟᱨ, ᱢᱟᱱ ᱥᱩᱱᱤᱞ ᱠᱩᱢᱟᱨ ᱦᱟᱸᱥᱫᱟ, ᱢᱟᱱ ᱨᱟᱡᱮᱱᱫᱨᱚᱱᱟᱛᱷ ᱢᱩᱨᱢᱩ ᱥᱟᱶᱛᱮ ᱛᱚᱨᱩᱱ ᱛᱩᱨᱠᱤ ᱢᱮᱱᱮᱠ ᱵᱮᱝᱜᱚᱞ ᱴᱟᱭᱜᱟᱨ ᱢᱟᱱ ᱵᱚᱨᱩᱱ ᱢᱟᱦᱟᱛᱚ ᱮᱢᱟᱱ ᱜᱚᱢᱠᱮ ᱠᱚ᱾ ᱛᱚ ᱵᱚᱭᱦᱟ ᱟᱨ ᱢᱤᱥᱤ ᱠᱚ, ᱟᱹᱫᱤᱵᱟᱹᱥᱤ ᱥᱳᱥᱟᱞ ᱢᱤᱰᱤᱭᱟ ᱤᱭᱩᱴᱤᱭᱩᱵᱽ ᱪᱮᱱᱮᱞ ᱯᱟᱦᱴᱟ ᱠᱷᱚᱱᱟᱜ ᱵᱟᱲᱟᱭ ᱦᱚᱪᱚ ᱦᱩᱭᱩᱜ ᱠᱟᱱᱟ ᱡᱮ ᱱᱚᱣᱟ ᱢᱚᱧᱪᱚᱯᱩᱨᱤ ᱨᱮ ᱟᱵᱚ ᱟᱹᱫᱤᱵᱟᱹᱥᱤ ᱠᱚᱫᱚ ᱞᱟᱹᱲᱦᱟᱹᱭ ᱵᱮᱜᱚᱨ ᱠᱳᱱᱳ ᱨᱚᱠᱚᱢ ᱦᱚᱠ ᱟᱹᱭᱫᱟᱹᱨ ᱜᱮ ᱵᱟᱝᱵᱚᱱ ᱧᱟᱢᱟ᱾ ᱚᱱᱟᱛᱮ ᱟᱵᱚ ᱠᱚ ᱛᱟᱞᱟᱨᱮ ᱦᱤᱥᱟᱹ ᱦᱤᱥᱤ ᱵᱟᱹᱜᱤ ᱠᱟᱛᱮᱱ ᱡᱩᱢᱤᱫᱚᱜ ᱦᱩᱭᱩᱜ ᱛᱟᱵᱚᱱᱟ ᱟᱨ ᱡᱩᱢᱤᱫ ᱠᱟᱛᱮᱱ ᱜᱮ ᱞᱟᱹᱲᱦᱟᱹᱭ ᱥᱮ ᱥᱴᱨᱟᱜᱚᱞ ᱫᱚ ᱛᱚᱸᱜᱮ ᱫᱚᱦᱚ ᱦᱩᱭᱩᱜ ᱜᱮᱭᱟ, ᱛᱚᱵᱮ ᱮᱱᱟᱝ ᱡᱚᱥ ᱨᱮᱵᱚᱱ ᱥᱮᱴᱮᱨ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨ᱾